ᱥᱴᱤᱵᱷ ᱡᱚᱵᱥ, ᱢᱟᱨᱠ ᱡᱩᱜᱟᱨᱵᱟᱨᱜᱽ ᱞᱮᱠᱟᱱ ᱫᱷᱟᱹᱨᱛᱤ ᱯᱩᱨᱤ ᱨᱮᱱ ᱢᱟᱨᱟᱝ ᱢᱟᱨᱟᱝ ᱠᱤᱥᱟᱹᱬ ᱦᱚᱲ ᱠᱚ ᱞᱟᱹᱭ ᱦᱚᱴᱚ ᱟᱠᱟᱫᱟ ᱡᱮ ᱢᱟᱹᱱᱢᱤᱭᱟᱜ ᱯᱨᱚᱵᱞᱮᱢ ᱯᱮ ᱥᱚᱞᱵᱷ ᱞᱮᱱᱠᱷᱟᱱ ᱜᱮ ᱴᱟᱠᱟ᱾ ᱢᱮᱱᱠᱷᱟᱱ ᱟᱯᱮ ᱦᱚᱸ ᱫᱷᱟᱹᱨᱛᱤ ᱯᱩᱨᱤ ᱨᱮᱱ ᱦᱚᱲᱟᱜ ᱯᱨᱚᱵᱞᱮᱢ ᱵᱟᱝ ᱯᱟᱸᱡᱟ ᱠᱟᱛᱮ ᱟᱯᱮ ᱟᱛᱳ ᱴᱚᱞᱟ ᱯᱟᱲᱟ ᱨᱮᱱ ᱦᱚᱲᱟᱜ ᱯᱨᱚᱵᱞᱮᱢ ᱯᱮ ᱥᱚᱞᱵᱷ ᱞᱮᱱᱠᱷᱟᱱ ᱜᱮ ᱪᱟᱹᱠᱨᱤ ᱦᱚᱲ ᱞᱮᱠᱟ ᱯᱮ ᱤᱱᱠᱟᱢ ᱫᱟᱲᱮᱭᱟᱜᱼᱟ᱾ ᱞᱟᱦᱟ ᱨᱮᱱᱟᱜ ᱢᱤᱫᱴᱟᱝ ᱵᱷᱤᱰᱤᱭᱳ ᱨᱤᱧ ᱞᱟᱹᱭ ᱞᱮᱫ ᱛᱟᱦᱮᱸᱫ, ᱚᱱᱞᱟᱭᱤᱱ ᱛᱮ ᱤᱱᱠᱟᱢ ᱞᱟᱹᱜᱤᱫ ᱫᱚ ᱥᱠᱤᱞ ᱞᱟᱜᱟᱜᱼᱟ, ᱥᱟᱶᱛᱮ ᱠᱟᱹᱴᱤᱡ ᱴᱟᱭᱤᱢ ᱦᱚᱸ ᱞᱟᱜᱟᱜᱼᱟ᱾ ᱢᱮᱱᱠᱷᱟᱱ ᱟᱢᱟᱜ ᱡᱩᱫᱤ ᱠᱷᱟᱹᱞᱤ ᱢᱤᱫᱴᱟᱝ ᱯᱤᱥᱤ ᱥᱮ ᱢᱤᱫᱴᱟᱝ ᱞᱮᱯᱴᱚᱯ ᱛᱟᱦᱮᱱ ᱛᱟᱢᱟ, ᱤᱱᱟᱹ ᱛᱮᱜᱮ ᱟᱢ ᱚᱯᱷᱞᱟᱭᱤᱱ ᱨᱮ ᱢᱤᱫᱴᱟᱝ ᱟᱹᱰᱤ ᱢᱚᱡᱽ ᱯᱨᱚᱯᱷᱤᱴᱮᱵᱚᱞ ᱵᱤᱡᱽᱱᱮᱥ ᱮᱢ ᱠᱚᱨᱟᱣ ᱫᱟᱲᱮᱭᱟᱜᱼᱟ᱾ ᱚᱱᱟ ᱨᱮᱱᱟᱜ ᱜᱮ ᱢᱤᱫᱴᱟᱝ ᱯᱨᱩᱯᱷ ᱥᱮ ᱯᱨᱚᱢᱟᱱ ᱠᱟᱱᱟ ᱱᱚᱜᱼᱚᱭ ᱢᱤᱫᱴᱤᱡ ᱟᱵᱚᱭᱤᱡ ᱥᱟᱱᱛᱟᱲ ᱵᱚᱭᱦᱟ᱾ ᱵᱚᱭᱦᱟ, ᱯᱳᱭᱞᱳ ᱟᱢᱟᱜ ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱚ ᱦᱩᱭᱩᱜ ᱠᱟᱱᱟ ᱚᱠᱠᱷᱚᱭ ᱥᱚᱨᱮᱱ᱾ ᱟᱪᱪᱷᱟ, ᱱᱚᱜᱼᱚᱭ ᱱᱚᱰᱮ ᱟᱢᱟᱜ ᱱᱚᱜᱼᱚᱭ ᱫᱚᱠᱟᱱ ᱥᱮ ᱥᱚᱯ ᱨᱤᱧ ᱦᱮᱡ ᱟᱠᱟᱱᱟ, ᱱᱟᱱᱟ ᱦᱩᱱᱟᱹᱨ ᱜᱮᱡᱮᱴ ᱠᱚ, ᱢᱮᱥᱤᱱ ᱠᱚᱧ ᱧᱮᱞ ᱧᱟᱢ ᱮᱫᱟ᱾ ᱛᱟᱨ ᱢᱟᱱᱮ ᱱᱚᱣᱟ ᱠᱚᱫᱚ ᱟᱢᱫᱟ ᱩᱛᱟᱹᱨ ᱤᱱᱵᱷᱮᱥᱴᱢᱮᱱᱴ ᱞᱟᱜᱟᱣ ᱠᱟᱛᱮ ᱟᱢ ᱱᱚᱣᱟᱢ ᱥᱴᱟᱨᱴ ᱟᱠᱟᱫᱟ, ᱱᱚᱣᱟ ᱵᱤᱡᱽᱱᱮᱥ? ᱯᱳᱭᱞᱳ ᱫᱚ ᱩᱱᱟᱹᱜ ᱴᱟᱠᱟ ᱨᱮᱱᱟᱜ ᱤᱱᱵᱷᱮᱥᱴ ᱫᱚ ᱵᱟᱝ ᱫᱚ, ᱯᱳᱭᱞᱳ ᱫᱚ ᱤᱧ ᱴᱷᱮᱱ ᱢᱤᱫᱴᱟᱝ ᱰᱮᱥᱠᱴᱚᱯ ᱠᱷᱟᱹᱞᱤ ᱛᱟᱦᱮᱸ ᱠᱟᱱᱟ᱾ ᱟᱪᱪᱷᱟ᱾ ᱰᱮᱥᱠᱴᱚᱯ ᱛᱮᱜᱮ ᱠᱟᱹᱢᱤ ᱞᱤᱧ ᱮᱛᱚᱦᱚᱵ ᱞᱟᱜᱼᱟ᱾ ᱟᱪᱪᱷᱟ᱾ ᱮᱵᱚᱝ ᱟᱥᱛᱮ ᱟᱥᱛᱮ ᱱᱚᱣᱟ ᱠᱚᱫᱚ ᱫᱷᱤᱨᱮ ᱫᱷᱤᱨᱮ ᱡᱚᱠᱷᱚᱱ ᱜᱮ ᱫᱤᱱ ᱠᱮ ᱫᱤᱱ ᱵᱟᱹᱲᱛᱤ ᱪᱟᱞᱟᱜ ᱠᱟᱱᱟ, ᱛᱚᱠᱷᱚᱱ ᱡᱤᱱᱤᱥ ᱯᱟᱹᱛᱤ ᱦᱚᱸᱧ ᱟᱬᱜᱚ ᱤᱫᱤ ᱠᱟᱫᱟ᱾ ᱟᱪᱪᱷᱟ, ᱛᱟᱨ ᱢᱟᱱᱮ ᱟᱢ ᱫᱚ ᱢᱟᱱᱮ ᱯᱳᱭᱞᱳ ᱨᱮᱫᱚ ᱱᱚᱣᱟ ᱠᱚᱫᱚ ᱵᱟᱝ ᱠᱤᱨᱤᱧ ᱞᱟᱜᱟᱣ ᱟᱠᱟᱫ ᱢᱮᱭᱟ ᱱᱚᱣᱟ ᱠᱚ? ᱦᱚᱸ, ᱯᱳᱭᱞᱳ ᱨᱮᱫᱚ ᱵᱟᱝ ᱠᱤᱨᱤᱧ ᱞᱟᱜᱟᱣ ᱠᱟᱣᱫᱤᱧᱟ᱾ ᱟᱪᱪᱷᱟ᱾ ᱯᱳᱭᱞᱳ ᱠᱷᱟᱹᱞᱤ ᱰᱮᱥᱠᱴᱚᱯ ᱜᱮ ᱛᱟᱦᱮᱸ ᱠᱟᱱ ᱛᱤᱧᱟ᱾ ᱰᱮᱥᱠᱴᱚᱯ ᱛᱮᱜᱮ? ᱰᱮᱥᱠᱴᱚᱯ ᱛᱮᱜᱮᱧ ᱠᱟᱹᱢᱤ ᱠᱟᱫᱟ᱾ ᱢᱤᱫᱴᱟᱝ ᱰᱮᱥᱠᱴᱚᱯ ᱛᱮᱜᱮ ᱱᱩᱱ ᱢᱟᱨᱟᱝ ᱢᱤᱫᱴᱟᱝ ᱥᱚᱯ, ᱱᱩᱱ ᱢᱟᱨᱟᱝ ᱢᱤᱫᱴᱟᱝ ᱫᱚᱠᱟᱱ? ᱦᱮᱸ, ᱯᱳᱭᱞᱳ ᱫᱚ ᱰᱮᱥᱠᱴᱚᱯ ᱛᱮᱜᱮ᱾ ᱟᱪᱪᱷᱟ, ᱛᱤᱱ ᱫᱤᱱ ᱦᱩᱭᱮᱱ ᱛᱟᱢᱟ ᱟᱢᱟᱜ ᱵᱤᱡᱽᱱᱮᱥ? ᱱᱚᱣᱟ ᱵᱤᱡᱽᱱᱮᱥ ᱞᱟᱜᱽᱵᱷᱟᱜᱽ ᱯᱨᱟᱭ 3.5 ᱵᱚᱪᱷᱚᱨ ᱞᱮᱠᱟ ᱨᱟᱱᱤᱝ ᱫᱟᱭ ᱛᱮᱦᱮᱧ᱾ ᱟᱪᱪᱷᱟ, ᱱᱚᱣᱟ ᱱᱚᱰᱮ ᱠᱟᱹᱴᱤᱡ ᱞᱟᱹᱭ ᱛᱟᱞᱟᱝ ᱢᱮ, ᱟᱢ ᱪᱮᱫ ᱪᱮᱫ ᱥᱟᱨᱵᱷᱤᱥ ᱮᱢ ᱮᱢᱟ ᱠᱚ ᱠᱟᱱᱟ ᱥᱮ ᱪᱮᱫ ᱪᱮᱫ ᱠᱟᱹᱢᱤ ᱦᱩᱭᱩᱜ ᱠᱟᱱᱟ ᱱᱚᱣᱟ ᱟᱢᱟᱜ ᱱᱚᱣᱟ ᱫᱚᱠᱟᱱ ᱨᱮ? ᱠᱟᱹᱢᱤ ᱵᱚᱞᱛᱮ ᱱᱚᱰᱮ ᱫᱚ ᱚᱱᱮ ᱪᱤᱧ ᱞᱟᱹᱭ ᱠᱮᱫᱟ ᱯᱳᱭᱞᱳ, ᱥᱟᱱᱟᱢ ᱨᱚᱠᱚᱢ ᱠᱟᱹᱢᱤ ᱜᱮ, ᱛᱟᱨ ᱢᱚᱫᱽᱫᱷᱮ ᱵᱤᱥᱮᱥ ᱠᱟᱨᱚᱱ ᱡᱮᱢᱚᱱ ᱜᱚᱵᱷᱚᱨᱱᱢᱮᱱᱴᱟᱜ ᱥᱟᱱᱟᱢ ᱞᱮᱠᱟᱱ ᱠᱟᱹᱢᱤ, ᱚᱱᱞᱟᱭᱤᱱ, ᱚᱯᱷᱞᱟᱭᱤᱱ᱾ ᱫᱷᱚᱨᱚ ᱚᱱᱞᱟᱭᱤᱱ ᱛᱮᱫᱚ ᱯᱷᱚᱨᱚᱢ ᱯᱷᱤᱞᱟᱯ ᱵᱚᱱ ᱠᱟᱛᱷᱟ ᱵᱚᱱ ᱞᱟᱹᱭᱟ, ᱱᱮᱛᱟᱨ ᱫᱚ ᱚᱱᱞᱟᱭᱤᱱ ᱡᱩᱜᱽ, ᱥᱟᱱᱟᱢᱟᱜ ᱜᱮ ᱚᱱᱞᱟᱭᱤᱱ ᱛᱮᱜᱮ ᱦᱩᱭᱩᱜ ᱠᱟᱱᱟ᱾ ᱛᱟᱨ ᱥᱚᱝᱜᱮ ᱱᱚᱰᱮ ᱦᱩᱭᱩᱜ ᱠᱟᱱᱟ mobile recharge, DTH recharge, PAN card, flight ticket, rail ticket, ᱟᱨ ᱮᱵᱚᱝ ᱦᱟᱥᱟ ᱡᱟᱭᱜᱟ ᱨᱮᱱᱟᱜ ᱡᱟᱦᱟᱸ ᱯᱚᱨᱪᱟ ᱵᱚᱱ ᱞᱟᱹᱭᱟ, ᱟᱪᱪᱷᱟ᱾ ᱢᱤᱭᱩᱴᱮᱥᱚᱱ ᱠᱚ, ᱱᱚᱣᱟ ᱠᱚ ᱥᱟᱱᱟᱢᱟᱜ ᱜᱮ ᱠᱟᱹᱢᱤ ᱦᱩᱭᱩᱜ ᱠᱟᱱᱟ᱾ ᱮᱵᱚᱝ ᱞᱟᱹᱭ ᱛᱮᱫᱚ ᱠᱟᱹᱢᱤ ᱫᱚ ᱵᱟᱹᱧ ᱪᱟᱵᱟ ᱫᱟᱲᱮᱭᱟᱜᱼᱟ ᱡᱮ ᱪᱮᱫ ᱪᱮᱫ ᱠᱟᱹᱢᱤ ᱦᱩᱭᱩᱜ ᱠᱟᱱᱟ, ᱥᱟᱱᱟᱢᱟᱜ ᱜᱮ ᱵᱚᱞᱛᱮ ᱜᱮᱞᱮ᱾ ᱢᱟᱱᱮ ᱞᱟᱹᱭ ᱞᱮᱠᱷᱟᱱ, ᱢᱤᱫ ᱠᱟᱛᱷᱟ ᱛᱮ ᱞᱟᱹᱭ ᱞᱮᱠᱷᱟᱱ, ᱚᱱᱞᱟᱭᱤᱱ ᱨᱮᱱᱟᱜ ᱡᱟᱦᱟᱸ ᱛᱤᱱᱟᱹᱜ ᱠᱟᱹᱢᱤ ᱠᱚ ᱦᱩᱭᱩᱜᱼᱟ, ᱡᱷᱚᱛᱚ ᱥᱟᱱᱟᱢ ᱠᱟᱹᱢᱤ ᱜᱮ ᱱᱚᱰᱮ ᱦᱩᱭᱩᱜ ᱠᱟᱱᱟ᱾ ᱥᱟᱱᱟᱢ ᱠᱟᱹᱢᱤ ᱜᱮ ᱱᱚᱰᱮ ᱦᱩᱭᱩᱜ ᱠᱟᱱᱟ᱾ ᱟᱪᱪᱷᱟ, ᱟᱪᱪᱷᱟ᱾ ᱟᱪᱪᱷᱟ, ᱱᱚᱰᱮ ᱢᱟ ᱥᱩᱨ ᱥᱩᱯᱩᱨ ᱚᱱᱠᱟᱱ ᱟᱛᱳ ᱠᱚᱦᱚᱸ ᱵᱟᱹᱧ ᱧᱮᱞ ᱧᱟᱢ ᱮᱫᱟ, ᱯᱷᱩᱴᱯᱷᱚᱞ ᱦᱚᱸ ᱵᱟᱹᱧ ᱧᱮᱞ ᱧᱟᱢ ᱮᱫᱟ, ᱟᱨ ᱫᱚᱢᱮ ᱡᱮ ᱦᱚᱲ ᱠᱚ ᱦᱤᱡᱩᱜ ᱠᱟᱱᱟ ᱥᱮ ᱫᱚᱢᱮ ᱠᱨᱟᱣᱰᱮᱰ ᱮᱨᱤᱭᱟ ᱵᱟᱝ ᱠᱟᱱᱟ, ᱛᱟᱦᱚᱞᱮ ᱟᱢ ᱪᱮᱫ ᱥᱟᱦᱚᱥ ᱛᱮ ᱱᱚᱰᱮ ᱵᱤᱡᱽᱱᱮᱥ ᱮᱢ ᱥᱴᱟᱨᱴ ᱠᱮᱫᱟ? ᱯᱳᱭᱞᱳ ᱫᱚ ᱠᱟᱛᱷᱟ ᱫᱚ ᱦᱩᱭᱩᱜ ᱠᱟᱱᱟ ᱡᱮ ᱟᱞᱮ ᱫᱚ ᱱᱚᱣᱟ ᱫᱚ ᱠᱨᱟᱣᱩᱰ, ᱢᱟᱱᱮ ᱥᱚᱦᱚᱨ ᱮᱞᱟᱠᱟ ᱫᱚ ᱵᱟᱝ ᱠᱟᱱᱟ, ᱢᱤᱫᱴᱟᱝ ᱵᱟᱨᱭᱟ ᱯᱮᱭᱟ ᱟᱛᱳ ᱛᱮ ᱱᱚᱣᱟ ᱛᱟᱞᱟ ᱨᱮ ᱛᱤᱧ ᱫᱚᱠᱟᱱ᱾ ᱟᱫᱚ ᱵᱮᱯᱟᱨ ᱦᱩᱭᱩᱜ ᱠᱟᱱᱟ, ᱱᱤᱡᱮ ᱪᱮᱛᱟᱱ ᱨᱮ ᱢᱤᱫᱴᱟᱝ ᱵᱷᱚᱨᱥᱟ ᱛᱟᱦᱮᱸ ᱠᱟᱱᱟ᱾ ᱛᱮᱦᱮᱧ ᱟᱵᱚ ᱥᱟᱱᱛᱟᱲ ᱫᱚ ᱥᱟᱱᱟᱢ ᱥᱟᱱᱛᱟᱲ ᱜᱮ ᱤᱧᱟᱹᱜ ᱫᱚᱠᱟᱱ ᱠᱚ ᱦᱤᱡᱩᱜᱼᱟ, ᱛᱮᱦᱮᱧ ᱫᱚ ᱟᱵᱚ ᱫᱤᱠᱩ ᱦᱚᱸᱠᱚ ᱱᱚᱰᱮ ᱤᱧᱟᱹᱜ ᱫᱚᱠᱟᱱ ᱨᱮᱠᱚ ᱦᱤᱡᱩᱜ ᱠᱟᱱᱟ᱾ ᱟᱪᱪᱷᱟ, ᱱᱩᱭ ᱵᱚᱭᱦᱟ ᱞᱮᱠᱟᱱᱟᱜ ᱵᱤᱡᱽᱱᱮᱥ ᱥᱴᱟᱨᱴ ᱞᱟᱹᱜᱤᱫ ᱱᱟᱣᱟ ᱠᱚᱢᱯᱤᱭᱩᱴᱟᱨ ᱫᱚ ᱦᱟᱛᱟᱣ ᱦᱩᱭᱩᱜ ᱛᱟᱯᱮᱭᱟ, ᱱᱚᱝᱠᱟᱱ ᱠᱳᱱᱳ ᱢᱟᱱᱮ ᱫᱚ ᱵᱟᱹᱱᱩᱜᱼᱟ᱾ ᱟᱯᱮ ᱢᱟᱨᱠᱮᱴ ᱠᱷᱚᱱ ᱟᱨ ᱵᱟᱝᱠᱷᱟᱱ OLX ᱠᱷᱚᱱ ᱢᱟᱨᱮ ᱠᱚᱢᱯᱤᱭᱩᱴᱟᱨ, ᱡᱟᱦᱟᱸ ᱫᱚ ᱟᱹᱰᱤ ᱠᱚᱢ ᱴᱟᱠᱟ ᱛᱮ ᱧᱟᱢᱚᱜᱼᱟ, ᱚᱱᱟ ᱠᱚ ᱠᱤᱨᱤᱧ ᱠᱟᱛᱮ ᱦᱚᱸ ᱱᱚᱝᱠᱟᱱ ᱥᱮᱢ ᱵᱤᱡᱽᱱᱮᱥ ᱜᱮᱯᱮ ᱥᱴᱟᱨᱴ ᱫᱟᱲᱮᱭᱟᱜᱼᱟ᱾ ᱱᱤᱛᱚᱜ ᱫᱚ ᱱᱚᱣᱟ ᱵᱤᱡᱽᱱᱮᱥ ᱥᱟᱶ ᱥᱟᱶᱛᱮ ᱠᱚᱨᱟᱣ ᱜᱟᱱᱚᱜ ᱞᱮᱠᱟᱱ ᱟᱨᱦᱚᱸ ᱯᱮᱭᱟ ᱵᱤᱡᱽᱱᱮᱥ ᱟᱭᱰᱤᱭᱟᱧ ᱥᱮᱭᱟᱨ ᱟᱯᱮ ᱠᱟᱱᱟ᱾ ᱣᱟᱭᱯᱷᱟᱭ ᱡᱳᱱ᱾ ᱡᱮᱦᱮᱛᱩ ᱱᱚᱣᱟ ᱵᱤᱡᱽᱱᱮᱥ ᱫᱚ ᱚᱱᱞᱟᱭᱤᱱ ᱪᱮᱛᱟᱱ ᱰᱤᱯᱮᱱᱰ ᱜᱮᱭᱟ, ᱚᱱᱟᱛᱮ ᱟᱢ ᱫᱚ ᱤᱱᱴᱟᱨᱱᱮᱴ ᱠᱟᱱᱮᱠᱥᱚᱱ ᱫᱚ ᱦᱟᱛᱟᱣ ᱛᱮᱜᱮ ᱦᱩᱭ ᱟᱢᱟ᱾ ᱚᱱᱟ ᱠᱷᱟᱹᱛᱤᱨ ᱢᱤᱫᱴᱟᱝ ᱨᱟᱣᱴᱟᱨ ᱤᱱᱥᱴᱚᱞ ᱠᱟᱛᱮ ᱣᱟᱭᱯᱷᱟᱭ ᱡᱳᱱᱮᱢ ᱠᱨᱤᱭᱮᱴ ᱫᱟᱲᱮᱭᱟᱜᱼᱟ᱾ ᱟᱨ ᱱᱮᱛᱟᱨ ᱫᱚᱵᱚᱱ ᱵᱟᱲᱟᱭ ᱜᱮᱭᱟ, ᱡᱚᱛᱚ ᱜᱤᱫᱽᱨᱟᱹ ᱜᱮ ᱚᱱᱞᱟᱭᱤᱱ ᱛᱮ ᱜᱮᱢ ᱠᱚ ᱠᱷᱮᱞ ᱠᱟᱱᱟ᱾ ᱩᱱᱠᱩ ᱡᱩᱫᱤ ᱣᱟᱭᱯᱷᱟᱭ ᱨᱮᱱᱟᱜ ᱥᱟᱨᱵᱷᱤᱥ ᱮᱢ ᱠᱟᱛᱮ ᱱᱚᱣᱟ ᱵᱤᱡᱽᱱᱮᱥ ᱮᱢ ᱥᱴᱟᱨᱴ ᱫᱟᱲᱮᱭᱟᱜᱼᱟ, ᱟᱹᱰᱤ ᱜᱮ ᱱᱟᱯᱟᱭ ᱦᱩᱭ ᱫᱟᱲᱮᱭᱟᱜᱼᱟ᱾ ᱯᱷᱨᱤᱞᱮᱱᱥᱤᱝ ᱡᱚᱵ᱾ ᱡᱮᱫᱤᱱ ᱠᱟᱹᱢᱤ ᱠᱚ ᱠᱚᱢ ᱛᱟᱦᱮᱱ ᱛᱟᱢᱟ, ᱩᱱ ᱦᱤᱞᱳᱜ ᱫᱚ ᱱᱟᱱᱟ ᱦᱩᱱᱟᱹᱨ ᱯᱷᱨᱤᱞᱮᱱᱥᱤᱝ ᱡᱚᱵ ᱮᱢ ᱠᱚᱨᱟᱣ ᱫᱟᱲᱮᱭᱟᱜᱼᱟ, ᱡᱮᱞᱮᱠᱟ ᱵᱷᱚᱭᱮᱥ ᱮᱰᱤᱴᱤᱝ, ᱤᱢᱮᱡᱽ ᱮᱰᱤᱴᱤᱝ, ᱚᱱᱠᱟᱱ ᱟᱭᱢᱟ ᱠᱟᱹᱢᱤᱢ ᱠᱚᱨᱟᱣ ᱫᱟᱲᱮᱭᱟᱜᱼᱟ᱾ ᱢᱩᱪᱟᱹᱫ ᱫᱚ ᱠᱩᱨᱤᱭᱟᱨ ᱥᱟᱨᱵᱷᱤᱥ᱾ ᱱᱮᱛᱟᱨ ᱫᱚ ᱥᱟᱱᱟᱢ ᱠᱚᱜᱮ ᱵᱚᱱ ᱵᱟᱲᱟᱭᱟ, ᱜᱚᱴᱟ ᱟᱛᱳ ᱠᱷᱚᱱ ᱮᱦᱚᱵ ᱠᱟᱛᱮ ᱥᱚᱦᱚᱨ ᱵᱟᱡᱟᱨ ᱜᱚᱴᱟ ᱜᱮ ᱚᱱᱞᱟᱭᱤᱱ ᱛᱮ ᱦᱚᱲ ᱠᱚ ᱡᱤᱱᱤᱥ ᱠᱚ ᱠᱤᱨᱤᱧ ᱟᱹᱠᱷᱨᱤᱧ ᱮᱫᱟ᱾ ᱛᱟᱦᱚᱞᱮ ᱟᱯᱮ ᱡᱩᱫᱤ ᱯᱷᱞᱤᱯᱠᱟᱨᱴ, ᱮᱢᱟᱡᱚᱱ ᱞᱮᱠᱟᱱ ᱠᱩᱨᱤᱭᱟᱨ ᱥᱟᱨᱵᱷᱤᱥ ᱡᱩᱫᱤ ᱯᱮ ᱪᱟᱹᱞᱩ ᱫᱟᱲᱮᱭᱟᱜᱼᱟ, ᱚᱱᱟ ᱦᱚᱸ ᱟᱹᱰᱤ ᱢᱚᱡᱽ ᱛᱮ ᱪᱟᱞᱟᱜ ᱛᱟᱯᱮᱭᱟ᱾ ᱱᱚᱣᱟ ᱠᱚ ᱡᱟᱦᱟᱸ ᱛᱤᱱᱟᱹᱜ ᱤᱧ ᱢᱮᱛᱟᱫ ᱯᱮᱭᱟ, ᱱᱚᱣᱟ ᱠᱚᱫᱚ ᱡᱷᱚᱛᱚ ᱜᱮ ᱯᱮᱥᱤᱵᱷ ᱤᱱᱠᱟᱢ ᱠᱟᱱᱟ᱾ ᱢᱮᱱᱠᱷᱟᱱ ᱢᱤᱫ ᱫᱤᱱ ᱱᱚᱣᱟ ᱠᱚ ᱠᱟᱹᱢᱤ ᱠᱟᱹᱢᱤ ᱛᱮᱜᱮ ᱧᱮᱞᱟᱯᱮ, ᱯᱮᱥᱤᱵᱷ ᱤᱱᱠᱟᱢ ᱜᱮ ᱢᱮᱱ ᱤᱱᱠᱟᱢ ᱠᱷᱚᱱᱟᱜ ᱵᱟᱹᱲᱛᱤ ᱟᱠᱟᱱ ᱛᱟᱯᱮᱭᱟ᱾ ᱢᱟ ᱮᱱᱠᱷᱟᱱ ᱟᱯᱮ ᱡᱟᱦᱟᱸᱭ ᱠᱚᱣᱟᱜ ᱦᱩᱰᱤᱧ ᱢᱟᱨᱟᱝ ᱫᱚᱠᱟᱱ ᱢᱮᱱᱟᱜ ᱛᱟᱯᱮ ᱠᱷᱟᱱ, ᱞᱟᱛᱟᱨ ᱨᱮ ᱠᱚᱢᱮᱱᱴ ᱠᱟᱛᱮ ᱫᱤᱥᱚᱢ ᱨᱮᱱ ᱥᱟᱱᱟᱢ ᱦᱚᱲ ᱵᱟᱰᱟᱭ ᱦᱚᱪᱚ ᱠᱚ ᱛᱟᱵᱚᱱ ᱯᱮ ᱡᱮ ᱥᱟᱱᱛᱟᱲ ᱦᱚᱸ ᱵᱟᱹᱭ ᱵᱟᱹᱭ ᱛᱮ ᱵᱤᱡᱽᱱᱮᱥ ᱯᱷᱤᱞᱰ ᱨᱮᱠᱚ ᱟᱬᱜᱚᱱ ᱠᱟᱱᱟ᱾